ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱲᱤ ᱯᱟᱹᱨᱥᱤ ᱨᱮ ᱨᱮᱱ ᱨᱮᱭᱟᱜ ᱟᱨ ᱟᱜ ᱨᱮᱭᱟᱜ ᱵᱮᱵᱚᱦᱟᱨ ᱨᱮ ᱪᱮᱫ ᱵᱷᱮᱜᱟᱨ ᱢᱮᱱᱟᱜᱼᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱟᱱᱛᱟᱲᱤ ᱯᱟᱹᱨᱥᱤ ᱨᱮ ᱨᱮᱱ ᱨᱮᱭᱟᱜ ᱟᱨ ᱟᱜ ᱨᱮᱭᱟᱜ ᱵᱮᱵᱚᱦᱟᱨ ᱨᱮ ᱪᱮᱫ ᱵᱷᱮᱜᱟᱨ ᱢᱮᱱᱟᱜᱼᱟ? ᱯᱟᱨᱛᱩᱞ ᱥᱟᱞᱟᱜ ᱚᱞ ᱢᱮ᱾ ᱛᱮᱞᱟ, ᱨᱮᱱ ᱨᱮᱭᱟᱜ ᱟᱨ ᱟᱜ ᱫᱚ ᱥᱚᱢᱵᱚᱱᱫᱷᱚ ᱠᱟᱨᱚᱠ ᱨᱮᱭᱟᱜ ᱵᱤᱵᱷᱚᱠᱛᱤ ᱠᱟᱱᱟ᱾ ᱱᱚᱣᱟ ᱨᱮᱭᱟᱜ ᱢᱟᱱᱮ ᱫᱚ ᱦᱤᱱᱫᱤ ᱯᱟᱹᱨᱥᱤ ᱠᱟ, ᱠᱮ, ᱠᱤ ᱠᱟᱱᱟ᱾ ᱨᱮᱱ ᱨᱮᱭᱟᱜ ᱞᱟᱜᱟᱛ, ᱡᱩᱫᱤ ᱥᱚᱢᱵᱚᱱᱫᱷᱤ ᱟᱨ ᱥᱚᱢᱵᱚᱱᱫᱷᱚᱵᱟᱱ ᱵᱟᱱᱟᱨ ᱜᱮ ᱡᱤᱣᱤᱭᱟᱱ ᱠᱤᱱ ᱛᱟᱦᱮᱱ ᱠᱷᱟᱱ ᱫᱚ ᱨᱮᱱ ᱞᱟᱜᱟᱛᱚᱜᱼᱟ᱾ ᱡᱮᱞᱮᱠᱟ, ᱥᱮᱢᱚᱞᱤ ᱨᱮᱱ ᱜᱟᱹᱭ ᱠᱚ ᱟᱹᱛᱤᱧ ᱠᱟᱱᱟ, ᱤᱧ ᱨᱮᱱ ᱥᱟᱬ ᱠᱚ ᱫᱟᱹᱲ ᱟᱠᱟᱫᱟ᱾ ᱱᱚᱣᱟ ᱠᱤᱱ ᱟᱹᱭᱟᱹᱛ ᱨᱮ ᱧᱮᱞ ᱧᱟᱢᱟᱵᱚᱱ, ᱥᱮᱢᱚᱞᱤ, ᱜᱟᱹᱭ, ᱤᱧ ᱟᱨ ᱥᱟᱬ ᱫᱚ ᱡᱷᱚᱛᱚ ᱜᱮ ᱡᱤᱣᱤᱭᱟᱱ ᱥᱟᱵᱟᱫ ᱠᱟᱱᱟ᱾ ᱨᱮᱭᱟᱜ ᱨᱮᱭᱟᱜ ᱞᱟᱜᱟᱛ, ᱡᱩᱫᱤ ᱥᱚᱢᱵᱚᱱᱫᱷᱤ ᱟᱨ ᱥᱚᱢᱵᱚᱱᱫᱷᱚᱵᱟᱱ ᱵᱟᱱᱟᱨ ᱜᱮ ᱵᱤᱱ ᱡᱤᱣᱤᱭᱟᱱ ᱠᱚ ᱛᱟᱦᱮᱱ ᱠᱷᱟᱱ, ᱩᱱ ᱨᱮᱫᱚ ᱨᱮᱭᱟᱜ ᱞᱟᱜᱟᱛᱚᱜᱼᱟ᱾ ᱡᱮᱞᱮᱠᱟ, ᱪᱤᱴᱷᱤ ᱨᱮᱭᱟᱜ ᱠᱟᱛᱷᱟ, ᱵᱩᱨᱩ ᱨᱮᱭᱟᱜ ᱫᱷᱤᱨᱤ᱾ ᱱᱚᱣᱟ ᱠᱤᱱ ᱟᱹᱭᱟᱹᱛ ᱨᱮ ᱧᱮᱞ ᱧᱟᱢᱟᱵᱚᱱ, ᱪᱤᱴᱷᱤ, ᱠᱟᱛᱷᱟ, ᱵᱩᱨᱩ ᱟᱨ ᱫᱷᱤᱨᱤ ᱫᱚ ᱵᱤᱱ ᱡᱤᱣᱤᱭᱟᱱ ᱥᱟᱵᱟᱫ ᱠᱟᱱᱟ, ᱚᱱᱟ ᱦᱚᱛᱮᱡ ᱛᱮ ᱨᱮᱭᱟᱜ ᱵᱤᱵᱷᱚᱠᱛᱤ ᱞᱟᱜᱟᱣ ᱟᱠᱟᱱᱟ᱾ ᱟᱜ ᱨᱮᱭᱟᱜ ᱞᱟᱜᱟᱛ, ᱡᱩᱫᱤ ᱥᱚᱢᱵᱚᱱᱫᱷᱤ ᱵᱮᱡᱤᱣᱤᱭᱟᱱ ᱟᱨ ᱥᱚᱢᱵᱚᱱᱫᱷᱤᱵᱟᱱ ᱡᱤᱣᱤᱭᱟᱱᱮ ᱛᱟᱦᱮᱱ ᱠᱷᱟᱱ, ᱩᱱᱨᱮ ᱟᱜ ᱵᱮᱵᱚᱦᱟᱨᱚᱜᱼᱟ᱾ ᱡᱮᱞᱮᱠᱟ, ᱞᱚᱪᱷᱢᱚᱱᱤᱭᱟᱜ ᱠᱟᱛᱷᱟ, ᱥᱚᱨᱚᱥᱚᱛᱤᱭᱟᱜ ᱯᱷᱳᱱ᱾ ᱱᱚᱰᱮ ᱥᱚᱢᱵᱚᱱᱫᱷᱚᱵᱟᱱ ᱫᱚ ᱞᱚᱪᱷᱢᱚᱱᱤ ᱟᱨ ᱥᱚᱨᱚᱥᱚᱛᱤ, ᱱᱚᱣᱟ ᱠᱤᱱ ᱥᱟᱵᱟᱫ ᱡᱤᱣᱤᱭᱟᱱ, ᱟᱨ ᱥᱚᱢᱵᱚᱱᱫᱷᱤ ᱫᱚ ᱠᱟᱛᱷᱟ ᱟᱨ ᱯᱷᱳᱱ, ᱱᱚᱣᱟ ᱠᱤᱱ ᱥᱟᱵᱟᱫ ᱵᱮᱡᱤᱣᱤᱭᱟᱱ᱾ ᱚᱱᱟᱛᱮ ᱱᱚᱣᱟ ᱠᱤᱱ ᱟᱹᱭᱟᱹᱛ ᱨᱮ ᱟᱜ ᱞᱟᱜᱟᱛ ᱟᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾